ᱱᱚᱰᱮ ᱡᱷᱟᱲᱠᱷᱚᱸᱰ ᱨᱮᱭᱟᱜ ᱨᱳᱡᱽᱜᱟᱨ ᱵᱮᱵᱚᱥᱛᱷᱟ ᱢᱤᱫ ᱵᱷᱮᱠᱮᱱᱥᱤ ᱩᱰᱩᱝ ᱠᱟᱱᱟ᱾ ᱟᱨ ᱚᱱᱟ ᱵᱷᱮᱠᱮᱱᱥᱤ ᱫᱚ ᱡᱷᱟᱲᱠᱷᱚᱸᱰ ᱠᱚᱨᱢᱪᱟᱨᱤ ᱪᱚᱭᱚᱱ ᱟᱭᱳᱜᱽ, ᱡᱷᱟᱲᱠᱷᱚᱸᱰ ᱥᱴᱟᱯ ᱥᱤᱞᱮᱠᱥᱚᱱ ᱠᱚᱢᱤᱥᱚᱱ ᱦᱚᱛᱮᱛᱮ ᱱᱚᱣᱟ ᱪᱚᱭᱚᱱ ᱯᱨᱚᱠᱨᱤᱭᱟ ᱨᱮᱭᱟᱜ ᱠᱟᱨᱡᱚᱠᱨᱚᱢ ᱫᱚ ᱭᱟ ᱥᱤᱰᱤᱭᱩᱞ ᱫᱚ ᱮᱦᱚᱵ ᱟᱠᱟᱱᱟ᱾ ᱯᱟᱹᱦᱤᱞ ᱵᱚᱱ ᱵᱟᱰᱟᱭ ᱢᱟ ᱱᱚᱣᱟ ᱨᱮᱭᱟᱜ ᱵᱤᱵᱚᱨᱚᱱᱤᱠᱟ ᱭᱟ ᱯᱨᱚᱥᱯᱮᱠᱴᱮᱰ ᱪᱮᱫ ᱞᱮᱠᱟ ᱠᱟᱱᱟ ᱟᱨ ᱵᱤᱜᱽᱭᱟᱯᱚᱱ ᱥᱚᱝᱠᱷᱭᱟ ᱛᱤᱱᱟᱹᱜ ᱠᱟᱱᱟ᱾ ᱥᱟᱯᱷᱟ ᱛᱮ ᱱᱚᱰᱮᱧ ᱚᱞ ᱟᱠᱟᱫᱼᱟ, ᱵᱤᱜᱽᱭᱟᱯᱚᱱ ᱥᱚᱝᱠᱷᱭᱟ ᱫᱚ 5/2021᱾ ᱟᱨ ᱯᱚᱨᱤᱠᱠᱷᱟ ᱨᱮᱭᱟᱜ ᱧᱩᱛᱩᱢ ᱥᱮ ᱠᱚᱢᱯᱤᱴᱤᱥᱚᱱ ᱨᱮᱭᱟᱜ ᱧᱩᱛᱩᱢ ᱫᱚ ᱠᱟᱱᱟ ᱡᱷᱟᱲᱠᱷᱚᱸᱰ ᱥᱟᱢᱟᱱᱭᱚ ᱥᱱᱟᱛᱚᱠ ᱭᱳᱜᱽᱭᱚᱛᱟᱫᱷᱟᱨᱤ ᱥᱚᱝᱭᱩᱠᱛ ᱯᱨᱚᱛᱤᱭᱳᱜᱤᱛᱟ ᱯᱚᱨᱤᱠᱠᱷᱟ 2021᱾ ᱚᱱᱟᱜᱮ JGGLSCE 2021 ᱯᱚᱨᱤᱠᱪᱷᱟᱭ ᱟᱭᱳᱡᱚᱱᱮᱫ ᱠᱟᱱᱟ ᱡᱷᱟᱲᱠᱷᱚᱸᱰ ᱥᱚᱨᱠᱟᱨ ᱦᱚᱛᱮᱛᱮ᱾ ᱟᱨ ᱱᱚᱣᱟ ᱨᱮᱱᱟᱜ ᱯᱳᱥᱴ ᱫᱚ ᱱᱚᱣᱟ ᱞᱮᱠᱟ ᱠᱟᱱᱟ, ᱥᱚᱦᱟᱭᱚᱠ ᱯᱨᱚᱥᱟᱠᱷᱟ ᱯᱚᱫᱟᱫᱷᱤᱠᱟᱨᱤ ᱨᱮᱭᱟᱜ ᱠᱩᱞ ᱯᱳᱥᱴ ᱢᱮᱱᱟᱜᱼᱟ 384᱾ ᱫᱚᱥᱟᱨ ᱠᱟᱹᱱᱤ ᱥᱚᱪᱤᱵᱟᱞᱚᱭ ᱥᱚᱦᱟᱭᱚᱠ, ᱥᱚᱪᱤᱵᱟᱞᱚᱭ ᱥᱚᱦᱟᱭᱚᱠ ᱫᱚ 322᱾ ᱛᱮᱥᱟᱨ ᱫᱚ ᱯᱨᱚᱠᱷᱚᱸᱰ ᱟᱯᱩᱨᱛᱤ ᱯᱚᱫᱟᱫᱷᱤᱠᱟᱨᱤ 245 ᱯᱳᱥᱴ᱾ ᱟᱨ ᱯᱩᱱᱟᱜ ᱯᱳᱥᱴ ᱫᱚ ᱠᱟᱱᱟ ᱯᱞᱟᱱᱤᱝ ᱮᱥᱤᱥᱴᱮᱱᱴ, ᱢᱚᱴᱷᱮ ᱢᱚᱬᱮ ᱜᱚᱴᱮᱡ ᱢᱮᱱᱟᱜᱼᱟ᱾ ᱠᱩᱞ ᱨᱤᱠᱛᱤᱭᱟ ᱠᱩᱞ ᱯᱳᱥᱴ 956᱾ ᱱᱚᱣᱟ ᱨᱮᱭᱟᱜ ᱛᱮᱭᱟᱨᱤ ᱞᱟᱹᱜᱤᱫ ᱯᱩᱨᱟᱹ ᱡᱷᱟᱲᱠᱷᱚᱸᱰ ᱨᱮᱱᱟᱜ ᱠᱚᱱᱟ ᱠᱚᱱᱟ ᱠᱷᱚᱱ ᱯᱟᱲᱦᱟᱣ ᱞᱮᱠᱷᱟ ᱠᱚᱲᱟ, ᱠᱷᱟᱥ ᱠᱟᱨᱛᱮ ᱜᱨᱮᱡᱩᱭᱮᱥᱚᱱ ᱞᱮᱵᱮᱞ ᱨᱮᱱ ᱠᱚᱲᱟ ᱯᱷᱚᱨᱢ ᱠᱚ ᱯᱮᱨᱮᱡ ᱞᱟᱹᱜᱤᱫ᱾ ᱛᱚ ᱱᱚᱣᱟ ᱨᱮᱭᱟᱜ ᱚᱱᱞᱟᱭᱤᱱ ᱮᱯᱞᱟᱭ ᱰᱮᱴ 15 ᱛᱟᱹᱨᱤᱠᱷ, ᱭᱟᱱᱤ 15 ᱡᱟᱱᱩᱣᱟᱨᱤ 2022 ᱠᱷᱚᱱ ᱮᱦᱚᱵ ᱟᱠᱟᱱᱟ ᱟᱨ 14 ᱯᱷᱮᱵᱽᱨᱩᱣᱟᱨᱤ 2022 ᱫᱷᱟᱹᱨᱤᱡ ᱢᱮᱱᱟᱜᱼᱟ᱾ ᱤᱱᱟᱹ ᱠᱟᱛᱮ ᱥᱚᱝᱥᱳᱫᱷᱚᱱ ᱴᱟᱭᱤᱢ ᱢᱮᱱᱟᱜᱼᱟ᱾ ᱢᱮᱱᱠᱷᱟᱱ ᱱᱤᱛᱚᱜ ᱢᱚᱴᱟᱢᱩᱴᱤ ᱵᱚᱱ ᱧᱮᱞᱟ, ᱱᱚᱣᱟ ᱨᱮ ᱯᱚᱨᱤᱠᱠᱷᱟ ᱨᱮ ᱥᱮᱞᱮᱫᱚᱜ ᱞᱟᱹᱜᱤᱫ ᱡᱮᱱᱟᱨᱮᱞᱤ 1000 ᱴᱟᱠᱟ ᱟᱨ SC ST ᱞᱟᱹᱜᱤᱫ ᱫᱚ 250 ᱴᱟᱠᱟ, ᱟᱨ ᱱᱚᱣᱟ ᱯᱚᱨᱤᱠᱠᱷᱟ ᱯᱷᱤᱥ ᱫᱚ ᱵᱟᱝ ᱨᱤᱴᱟᱨᱱᱚᱜᱼᱟ, ᱵᱟᱝ ᱨᱩᱣᱟᱹᱲᱚᱜᱼᱟ᱾ ᱛᱚᱵᱮ ᱥᱟᱱᱟᱢ ᱠᱷᱚᱱ ᱵᱷᱟᱹᱜᱤ ᱠᱟᱛᱷᱟ ᱫᱚ ᱱᱚᱣᱟ ᱠᱚᱢᱯᱤᱴᱤᱥᱚᱱ ᱯᱚᱨᱤᱠᱠᱷᱟ ᱨᱮ PT ᱦᱚᱸ ᱵᱟᱝ ᱦᱩᱭᱩᱜᱼᱟ ᱟᱨ ᱵᱷᱟᱭᱵᱟ ᱦᱚᱸ ᱵᱟᱝ ᱦᱩᱭᱩᱜᱼᱟ, ᱥᱤᱫᱷᱟᱹ ᱥᱤᱫᱷᱟᱹ ᱢᱮᱱᱥ ᱵᱤᱰᱟᱹᱣ ᱦᱩᱭᱩᱜᱼᱟ ᱟᱨ ᱚᱯᱴᱤᱠᱮᱞ ᱥᱤᱥᱴᱮᱢ ᱦᱩᱭᱩᱜᱼᱟ, ᱢᱟᱱᱮ ᱚᱵᱡᱮᱠᱴᱤᱵᱷ ᱴᱟᱭᱤᱯ ᱨᱮᱭᱟᱜ ᱦᱩᱭᱩᱜᱼᱟ, ᱚᱱᱟ ᱫᱚ ᱜᱷᱮᱨᱟᱣ ᱦᱩᱭᱩᱜᱼᱟ᱾ ᱛᱚᱵᱮ ᱱᱤᱛ ᱵᱚᱱ ᱧᱮᱞᱟ ᱯᱚᱨᱤᱠᱠᱷᱟ ᱠᱟ ᱥᱣᱚᱨᱩᱯ᱾ आयोग द्वारा OMR sheet पर या आधारित ली जाएगी। ᱱᱚᱣᱟ ᱡᱚᱛᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱠᱷᱟᱥ ᱡᱤᱱᱤᱥ, परीक्षा का स्वरूप एवं पाठ्यक्रम। परीक्षा एक चरण यानी मुख्य परीक्षा होगी, मेन एग्जामिनेशन ली जाएगी। क्लियर ᱜᱮᱭᱟ? प्रश्न सभी वस्तुनिष्ठ एवं बहुविकल्पी के होंगे, यानी ऑब्जेक्टिव टाइप का क्वेश्चन पूछा जाएगा। प्रत्येक सही उत्तर के 3 अंक होंगे और गलत उत्तर के लिए 1 अंक काटी जाएगी। क्लियर ᱜᱮᱭᱟ? ᱱᱤᱛ ᱵᱚᱱ ᱧᱮᱞᱟ, मुख्य परीक्षा के लिए तीन पत्र होंगे तथा तीन पालियों में ली जाएगी और प्रत्येक पेपर की 2 घंटा की परीक्षा ली जाएगी। ᱛᱚᱵᱮ ᱵᱚᱱ ᱧᱮᱞ ᱫᱟᱲᱮᱭᱟᱜᱼᱟ, ᱯᱮᱯᱟᱨ ᱯᱷᱟᱨᱥᱴ, ᱵᱷᱟᱥᱟ ᱜᱮᱭᱟᱱ, ᱵᱷᱟᱥᱟ ᱜᱮᱭᱟᱱ ᱨᱮᱭᱟᱜ ᱠᱩᱞ 120 ᱠᱚᱥᱪᱮᱱ ᱛᱟᱦᱮᱱᱟ ᱟᱨ ᱯᱚᱨᱤᱠᱠᱷᱟ ᱠᱤ ᱚᱵᱫᱷᱤ 2 ᱜᱷᱚᱱᱴᱟ ᱦᱤ ᱨᱮᱦᱮᱜᱤ᱾ ᱚᱱᱟᱨᱮ ᱵᱟᱨ ᱦᱟᱹᱴᱤᱧ ᱢᱮᱱᱟᱜᱼᱟ, ᱢᱤᱫᱴᱮᱡ ᱦᱤᱱᱫᱤ ᱵᱷᱟᱥᱟ ᱜᱮᱭᱟᱱ ᱞᱟᱹᱜᱤᱫ 60 ᱯᱨᱚᱥᱱᱚ ᱨᱟᱦᱮᱱᱟ, ᱟᱨ ᱚᱱᱠᱟᱜᱮ ᱤᱝᱨᱮᱡᱤ ᱞᱟᱹᱜᱤᱫ ᱦᱚᱸ ᱵᱷᱟᱥᱟ ᱜᱮᱭᱟᱱ ᱨᱮ 60 ᱠᱚᱥᱪᱮᱱ ᱛᱟᱦᱮᱱᱟ᱾ ᱛᱚᱵᱮ ᱱᱤᱛ ᱵᱚᱱ ᱧᱮᱞᱟ ᱫᱚᱥᱟᱨᱟᱜ ᱯᱮᱯᱟᱨ᱾ ᱟᱹᱰᱤ ᱠᱞᱤᱭᱟᱨ ᱜᱮᱭᱟ᱾ परीक्षा का स्वरूप OMR sheet पर ली जाएगी। परीक्षा का स्वरूप एवं पाठ्यक्रम, यानी सिर्फ मेन परीक्षा ली जाएगी, PT इसमें नहीं होगा, वाइवा नहीं होगी। सभी प्रश्न वस्तुनिष्ठ एवं बहुविकल्पी प्रकार के पूछे जाएंगे। ᱠᱞᱤᱭᱟᱨ ᱜᱮᱭᱟ᱾ ᱥᱟᱹᱦᱤ ᱩᱛᱛᱚᱨ ᱞᱟᱹᱜᱤᱫ 3 ᱚᱝᱠ ᱧᱟᱢᱚᱜᱼᱟ, 3 ᱚᱝᱠ ᱧᱟᱢᱚᱜᱼᱟ᱾ ᱜᱟᱞᱟᱛ ᱩᱛᱛᱚᱨ ᱞᱮᱠᱷᱟᱱ 1 ᱚᱝᱠ ᱠᱟᱴᱟᱜᱼᱟ᱾ ᱢᱮᱛᱟᱜ ᱢᱮ, ᱵᱟᱨᱭᱟ ᱠᱚᱥᱪᱮᱱ ᱮᱢ ᱥᱚᱞᱵᱷ ᱞᱮᱠᱷᱟᱱ ᱢᱤᱫᱴᱮᱱ ᱡᱩᱫᱤ ᱥᱟᱹᱦᱤᱭᱮᱱᱟ, ᱢᱤᱫᱴᱮᱱ ᱡᱩᱫᱤ ᱜᱟᱞᱟᱛ ᱮᱱᱟ, ᱛᱚᱵᱮ ᱚᱱᱟ ᱨᱮᱫᱚ 2 ᱱᱚᱢᱵᱚᱨ ᱜᱮᱢ ᱧᱟᱢᱟ, 1 ᱱᱚᱢᱵᱚᱨ ᱫᱚ ᱠᱟᱴᱟᱜ ᱛᱟᱢᱟ᱾ ᱠᱞᱤᱭᱟᱨ ᱜᱮᱭᱟ᱾ मुख्य परीक्षा तीन पत्र के होंगे, तीनों पत्रों के अलग अलग पालियों में परीक्षा ली जाएगी और प्रत्येक परीक्षा 2 घंटा का होगा। प्रश्न पत्र यानी फर्स्ट पेपर भाषा ज्ञान के कुल 120 प्रश्न पूछे जाएंगे, जिसमें हिंदी भाषा ज्ञान का 60 प्रश्न और अंग्रेजी भाषा ज्ञान का 60 प्रश्न। ᱱᱤᱛ ᱵᱚᱱ ᱧᱮᱞᱟ ᱥᱮᱠᱮᱱᱰ ᱯᱮᱯᱟᱨ, ᱟᱹᱰᱤ ᱢᱚᱦᱚᱛᱯᱩᱨᱱ ᱜᱮᱭᱟ, ᱟᱨ ᱚᱱᱟ ᱫᱚ ᱠᱟᱱᱟ ᱡᱚᱱᱡᱟᱛᱤ ᱮᱵᱚᱝ ᱪᱷᱮᱛᱨᱤ ᱵᱷᱟᱥᱟ, ᱢᱟᱱᱮ ᱴᱨᱟᱭᱵᱟᱞ ᱮᱱᱰ ᱨᱤᱡᱱᱟᱞ ᱞᱮᱝᱜᱩᱭᱮᱡᱽ᱾ कुल प्रश्न 100 ᱛᱟᱦᱮᱱᱟ और परीक्षा की अवधि 2 घंटा ही रहेगा, जिसमें उर्दू, संताली, बंगला, मुंडारी, हो, खड़िया, कुड़ुख, कुरमाली, कोरठा, नागपुरी, ᱯᱚᱧᱪᱯᱚᱨᱜᱟᱱᱤᱭᱟ ᱟᱨ ᱩᱲᱤᱭᱟ᱾ ᱱᱚᱣᱟ ᱠᱚ ᱢᱩᱫᱽᱨᱮ ᱡᱟᱦᱟᱸ ᱴᱷᱮᱱ ᱜᱮ ᱢᱤᱫᱴᱮᱱ ᱮᱢ ᱫᱚᱦᱚ ᱫᱟᱲᱮᱭᱟᱜᱼᱟ, किसी एक का विकल्प चुनना है और पास होने के लिए कम से कम 30 अंक लाना अनिवार्य है, तभी आपका तीसरा पेपर जांची जाएगी। प्रश्न पत्र पेपर थर्ड यानी सामान्य ज्ञान आधारित 150 प्रश्न होंगे और परीक्षा की अवधि 2 घंटा होगी। अब अमूमन एक क्वेश्चन पर मैक्सिमम 45 सेकंड लगा सकते हैं। 100 प्रश्न और परीक्षा की अवधि 2 घंटे। GS ᱭᱟᱱᱤ ᱥᱟᱢᱟᱱᱭᱚ ᱥᱴᱟᱰᱤ, ᱥᱟᱢᱟᱱᱭᱚ ᱚᱫᱷᱭᱚᱭᱚᱱ 30 ᱚᱝᱠ, ᱥᱟᱢᱟᱱᱭᱚ ᱵᱤᱜᱽᱭᱟᱱ ᱢᱟᱱᱮ ᱡᱮᱱᱟᱨᱮᱞ ᱥᱟᱭᱮᱱᱥ 20 ᱚᱝᱠ, ᱥᱟᱢᱟᱱᱭᱚ ᱵᱤᱜᱽᱭᱟᱱ ᱜᱚᱱᱤᱛ, सामान्य गणित अर्थात जनरल मैथमेटिक्स 20 अंक के होंगे, जो मैट्रिक लेवल के होना चाहिए। मानसिक क्षमता की जांच होगी। और भली भांति जानते हैं ग्रेजुएशन लेवल की है, अवसर मिला होगा। 20 अंक, कंप्यूटर साइंस लगी 20 अंक और झारखंड राज्य से संबंधित 40 क्वेश्चन ᱨᱮᱭᱟᱜ ᱟᱱᱥᱟᱨ ᱛᱟᱦᱮᱱᱟ᱾ ᱛᱚ ᱱᱚᱣᱟᱛᱮ ᱱᱚᱣᱟ ᱡᱤᱱᱤᱥ ᱫᱚ ᱞᱟᱹᱞᱟᱹᱭ ᱥᱟᱱᱟ ᱠᱤᱫᱤᱧᱟ, ᱟᱹᱰᱤᱜᱟᱱ ᱠᱚᱲᱟ ᱠᱤᱛᱟᱹᱵ, copy, lead pencil, marker, GK ᱠᱤᱛᱟᱹᱵ, ᱭᱟ ᱠᱞᱟᱥ ᱨᱮᱭᱟᱜ ᱠᱤᱛᱟᱹᱵ, ᱢᱟᱨᱠᱥᱤᱴ ᱚᱠᱟᱨᱮ ᱢᱮᱱᱟᱜ, ᱚᱠᱟ ᱨᱮᱠᱚ ᱫᱚᱦᱚ ᱟᱠᱟᱫ, ᱱᱚᱣᱟ ᱟᱠᱚ ᱦᱚᱸ ᱵᱟᱠᱚ ᱞᱟᱹᱭ ᱫᱟᱲᱮᱭᱟᱜᱼᱟ᱾ ᱚᱱᱟᱛᱮ ᱤᱧᱟᱹᱜ ᱚᱱᱩᱵᱷᱚᱵ ᱢᱮᱱᱟᱜᱼᱟ, ᱠᱟᱹᱭ ᱜᱟᱱ ᱠᱚᱲᱟ ᱜᱨᱮᱡᱩᱭᱮᱥᱚᱱ ᱞᱮᱵᱮᱞ ᱠᱚ, ᱜᱨᱮᱡᱩᱭᱮᱥᱚᱱ ᱭᱟ ᱰᱤᱜᱽᱨᱤ ᱠᱚ ᱦᱟᱛᱟᱣ ᱠᱮᱫᱟ, ᱪᱟᱦᱮ ᱛᱨᱤᱵᱚᱨᱥᱤ ᱰᱤᱜᱽᱨᱤ ᱠᱳᱨᱥ ᱠᱷᱚᱡ, ᱪᱟᱦᱮ ᱥᱮᱢᱮᱥᱴᱟᱨ ᱠᱳᱨᱥ ᱠᱷᱚᱡ, ᱢᱮᱱᱠᱷᱟᱱ ᱠᱟᱹᱭ ᱜᱟᱱ ᱥᱴᱩᱰᱮᱱᱴᱟᱜ, ᱠᱟᱹᱭ ᱜᱟᱱ ᱯᱟᱹᱴᱷᱩᱣᱟᱹᱣᱟᱜ ᱟᱭᱟᱜ ᱛᱤᱱᱟᱹᱜ ᱨᱮᱭᱟᱜ ᱯᱷᱩᱞ ᱯᱟᱨᱥᱮᱱᱴᱮᱡᱽ ᱮ ᱮᱢ ᱠᱮᱫᱟ, 1500 ᱨᱮᱭᱟᱜ ᱮᱢ ᱠᱮᱫᱟ, 2400 ᱨᱮᱭᱟᱜ, ᱵᱟᱠᱚ ᱞᱟᱹᱭ ᱫᱟᱲᱮᱭᱟᱜᱼᱟ᱾ ᱚᱱᱟᱛᱮ ᱱᱟᱥᱮᱭᱟᱜ ᱱᱚᱣᱟ ᱫᱷᱟᱢᱟᱠᱟᱫᱟᱨ ᱵᱷᱮᱠᱮᱱᱥᱤ ᱨᱮ, ᱯᱳᱥᱴ ᱨᱮ ᱵᱟᱦᱟᱞᱤ ᱞᱟᱹᱜᱤᱫ ᱱᱚᱣᱟ ᱩᱪᱤᱛ ᱤᱧ ᱵᱩᱡᱷᱟᱹᱣ ᱠᱮᱫᱟ᱾ ᱤᱧ ᱢᱟᱱᱪᱟᱱ ᱦᱟᱸᱥᱫᱟ ᱢᱟᱯᱟᱧᱡᱷᱤ ᱪᱮᱱᱮᱞ ᱥᱮᱫ ᱠᱷᱚᱡ ᱱᱚᱣᱟ ᱯᱨᱚᱥᱟᱨᱤᱛ ᱥᱟᱱᱟᱭᱮᱫᱤᱧ ᱠᱟᱱᱟ᱾ ᱛᱚᱵᱮ ᱤᱧᱟᱹᱜ ᱢᱮᱱ ᱨᱮᱭᱟᱜ ᱢᱚᱛᱞᱚᱵ ᱫᱚ ᱥᱟᱱᱛᱟᱲᱤ ᱨᱮᱱᱟᱜ ᱥᱤᱞᱮᱵᱟᱥ, ᱥᱟᱱᱛᱟᱲᱤ ᱨᱮᱭᱟᱜ ᱡᱟᱦᱟᱸ ᱵᱤᱵᱚᱨᱚᱱᱤᱠᱟ ᱠᱚ ᱮᱢ ᱟᱠᱟᱫ, ᱚᱱᱟᱨᱮ ᱚᱠᱟ ᱠᱤᱛᱟᱹᱵ ᱠᱷᱚᱡ ᱠᱚ ᱮᱢ ᱟᱠᱟᱫ, ᱚᱱᱟ ᱠᱚᱫᱚ ᱟᱹᱰᱤ ᱜᱟᱱ ᱫᱚ ᱴᱷᱟᱹᱣᱠᱟᱹ ᱴᱷᱟᱹᱣᱠᱟᱹ ᱵᱟᱹᱱᱩᱜᱼᱟ᱾ ᱱᱤᱛ ᱟᱵᱚ ᱵᱚᱱ ᱪᱚᱨᱪᱟᱭᱟ ᱫᱟᱨᱟᱭᱟᱜ ᱠᱞᱟᱥ ᱨᱮ ᱥᱟᱱᱛᱟᱲᱤ ᱯᱮᱯᱟᱨ ᱨᱮᱭᱟᱜ᱾ ᱡᱮᱞᱮᱠᱟ ᱜᱚᱛ ᱢᱤᱫᱴᱮᱱ ᱫᱤᱥᱟᱹᱭᱮᱫ ᱠᱟᱱᱟ, ᱥᱤᱞᱮᱵᱟᱥ ᱨᱮ ᱢᱮᱱᱟᱜᱼᱟ, ᱥᱟᱱᱛᱟᱞᱚ ᱠᱟ ᱩᱛᱯᱚᱛᱛᱤ ᱮᱵᱚᱝ ᱩᱫᱵᱷᱚᱵ᱾ ᱛᱚᱵᱮ 12 ᱜᱚᱛ ᱨᱮ ᱢᱮᱱᱟᱜᱼᱟ, 12 ᱯᱟᱹᱨᱤᱥ ᱢᱮᱱᱟᱜᱼᱟ᱾ ᱟᱨ ᱡᱚᱛᱚ ᱯᱟᱹᱨᱤᱥᱟᱜ ᱜᱟᱲ ᱧᱩᱛᱩᱢ, ᱵᱤᱨᱤᱫ ᱧᱩᱛᱩᱢ ᱡᱩᱫᱟᱹ ᱡᱩᱫᱟᱹ ᱜᱮᱭᱟ᱾ ᱫᱟᱨᱟᱭ ᱠᱞᱟᱥ ᱨᱮᱫᱚ ᱱᱚᱣᱟ ᱢᱮᱱ ᱨᱮᱭᱟᱜ ᱢᱚᱛᱞᱚᱵ ᱫᱚ, ᱟᱨ ᱱᱚᱣᱟ ᱵᱤᱥᱮᱥ ᱨᱩᱯ ᱛᱮ ᱜᱚᱱᱤᱛ ᱦᱚᱲ ᱛᱷᱚᱲᱟ ᱫᱚ ᱱᱮᱰᱮ ᱜᱮ ᱛᱷᱚᱲᱟ ᱠᱚ ᱢᱩᱥᱠᱤᱞ ᱵᱚᱞᱚᱜᱼᱟ᱾ ᱛᱚᱵᱮ ᱢᱟ ᱡᱚᱦᱟᱨ, ᱟᱨᱦᱚᱸ ᱫᱟᱨᱟᱭ ᱠᱞᱟᱥ ᱨᱮᱵᱚᱱ ᱧᱟᱯᱟᱢᱟ᱾ ᱡᱟᱭ ᱡᱷᱟᱨᱠᱷᱚᱸᱰ᱾